ᱥᱩᱨ ᱥᱟᱺᱜᱤᱧ ᱠᱷᱚᱱ ᱧᱮᱞᱮᱫ ᱠᱟᱱ ᱥᱟᱱᱟᱢ ᱤᱭᱩᱴᱩᱵᱟᱨ ᱜᱟᱛᱮ ᱠᱚ, ᱥᱟᱹᱜᱩᱱ ᱡᱚᱦᱟᱨ ᱤᱧ ᱪᱟᱞ ᱟᱵᱚᱱ ᱠᱟᱱᱟ᱾ ᱤᱧ ᱜᱮ ᱥᱩᱫᱤᱯ, ᱟᱯᱮ ᱠᱚ ᱧᱮᱞᱟ ᱥᱩᱫᱤᱯ ᱚᱯᱷᱤᱥᱤᱭᱟᱞ ᱵᱞᱚᱜ᱾ ᱛᱮᱦᱮᱧ ᱫᱚᱵᱚᱱ ᱧᱮᱞᱟ ᱦᱩᱲᱩ ᱜᱮᱫ ᱨᱮᱭᱟᱜ ᱪᱮᱫ ᱞᱮᱠᱟ ᱠᱚ ᱜᱮᱫ ᱮᱫᱟ ᱟᱨ ᱤᱱᱟᱹ ᱠᱚᱜᱮ᱾ ᱟᱨ ᱦᱩᱲᱩ ᱛᱟᱞᱢᱟ ᱛᱮᱦᱮᱧ ᱵᱟᱝ ᱦᱩᱭ ᱞᱮᱱ ᱛᱟᱞᱮᱭᱟ᱾ ᱚᱱᱟ ᱵᱚᱱ ᱧᱮᱞᱟ ᱟᱨ ᱪᱚᱞᱚ ᱱᱤᱥᱪᱚᱭ ᱤᱱᱴᱟᱨᱮᱥᱴᱤᱝ ᱡᱤᱱᱤᱥ ᱢᱮᱱᱟᱜᱼᱟ, ᱠᱟᱛᱷᱟ ᱨᱚᱲ ᱢᱮᱱᱟᱜᱼᱟ, ᱪᱚᱞᱚ ᱵᱚᱱ ᱧᱮᱞ ᱧᱟᱢᱟ᱾ ᱱᱩᱠᱩ ᱛᱟᱞᱮ ᱵᱟᱱᱫᱟ, ᱱᱚᱜᱼᱚᱭ ᱛᱟᱞᱮ ᱚᱲᱟᱜ, ᱱᱚᱜᱼᱚᱭ ᱛᱟᱞᱮ ᱩᱞ ᱫᱟᱨᱮ᱾ ᱪᱟ ᱠᱚ ᱧᱩᱭᱮᱫ ᱛᱟᱞᱮᱭᱟ, ᱪᱟᱭᱱᱟ ᱦᱚᱲ ᱪᱟᱭ ᱧᱩᱭᱮᱫ ᱠᱟᱱ ᱛᱟᱞᱮᱭᱟ᱾ ᱞᱟᱜᱟ ᱠᱮᱫ ᱠᱚᱣᱟ, ᱛᱷᱚᱲᱟ ᱵᱟᱵᱚᱱ ᱧᱮᱞ ᱧᱟᱢᱟ᱾ ᱚᱸᱰᱮ ᱜᱮ ᱪᱟᱯᱟ ᱵᱟᱲᱟ ᱠᱮᱫ᱾ ᱱᱤᱭᱟᱹ ᱫᱤᱥᱚᱢ ᱨᱮ ᱚᱠᱟ ᱵᱟᱹᱴᱤ ᱛᱮ ᱦᱟᱺᱰᱤ ᱠᱚ ᱧᱩᱭᱟ, ᱱᱚᱛᱮ ᱫᱚ ᱪᱟ ᱠᱚ ᱧᱩᱭᱟ ᱵᱟᱹᱴᱤ ᱛᱮ᱾ ᱚᱸᱰᱮ ᱦᱚᱸ ᱪᱟ, ᱚᱸᱰᱮ ᱪᱟ᱾ ᱱᱩᱭ ᱢᱤᱫᱴᱮᱱ ᱨᱟᱠᱠᱷᱚᱥ ᱠᱟᱱᱟ ᱪᱟ ᱨᱮᱱ, ᱱᱩᱭ ᱫᱚ ᱧᱮᱞᱮ ᱠᱟᱱᱟ ᱛᱚ᱾ ᱟᱨ ᱱᱩᱭ ᱫᱚ ᱢᱳᱵᱟᱭᱤᱞ ᱨᱮᱱ ᱛᱤᱡᱩ ᱠᱟᱱᱟᱭ, ᱢᱮᱱ ᱫᱟᱲᱮᱭᱟᱜᱼᱟ ᱯᱮ, ᱮᱱᱴᱤ ᱵᱷᱟᱭᱨᱟᱥ᱾ ᱟᱨ ᱦᱟᱹᱱᱤ ᱞᱟᱸᱫᱟᱭᱮᱫ ᱠᱟᱱ, ᱩᱱᱤ ᱦᱚᱸ ᱢᱤᱫᱴᱮᱱ ᱠᱟᱱ ᱜᱮᱭᱟᱭ, ᱩᱱᱤᱭᱟᱜ ᱧᱩᱛᱩᱢ ᱫᱚ ᱵᱟᱹᱧ ᱫᱚᱦᱚ ᱠᱟᱜᱼᱟ ᱟᱯᱟᱛᱚᱛᱚ᱾ ᱦᱮᱸ᱾ ᱟᱨ ᱱᱩᱭ ᱫᱚ ᱚᱸᱰᱮᱱᱤᱡ ᱪᱟᱪᱟ ᱠᱟᱱᱟᱭ᱾ ᱵᱩᱡᱷᱟᱹᱣ ᱫᱟᱢ? ᱤᱭᱩᱴᱩᱵᱽ ᱪᱮᱫ ᱞᱮᱠᱟᱱ ᱡᱤᱱᱤᱥ ᱠᱟᱱᱟ ᱞᱟᱹᱭ ᱢᱮ? ᱦᱮᱸ, ᱚᱱᱟ ᱫᱚᱠᱚ ᱤᱭᱩᱴᱩᱵᱽ ᱫᱚᱠᱚ ᱧᱮᱞᱟ ᱥᱮ ᱠᱚ ᱦᱚᱵᱚᱨᱟ ᱥᱮ ᱠᱚ ᱫᱤᱯᱤᱞᱟ? ᱦᱚᱵᱚᱨ ᱛᱷᱚᱲᱟ, ᱫᱤᱯᱤᱞ ᱛᱷᱚᱲᱟ᱾ ᱪᱮᱫᱟᱜ? ᱪᱮᱫᱟᱜ ᱢᱮᱱ ᱫᱚ ᱩᱭᱦᱟᱹᱨ ᱠᱷᱟᱹᱛᱤᱨ᱾ ᱥᱮᱛᱟᱜ ᱛᱤᱠᱤᱱ ᱦᱟᱸᱜ ᱦᱚᱵᱚᱨ ᱠᱚ ᱦᱚᱵᱚᱨ ᱠᱟᱛᱮ ᱠᱚ ᱠᱟᱹᱢᱤᱭᱟ ᱟᱨ ᱫᱤᱯᱤᱞ ᱠᱟᱛᱮ ᱠᱚ ᱠᱟᱹᱢᱤ ᱜᱮᱭᱟ᱾ ᱟᱪᱪᱷᱟ, ᱟᱹᱰᱤ ᱵᱷᱟᱜᱮ ᱠᱟᱛᱷᱟ᱾ ᱛᱚ ᱟᱢ ᱪᱮᱫ ᱞᱮᱠᱟ ᱠᱟᱛᱮ ᱤᱭᱩᱴᱩᱵᱽ ᱮᱢ ᱧᱮᱞᱟ? ᱵᱚᱞᱮ ᱪᱮᱫ ᱞᱮᱠᱟ ᱟᱢ ᱵᱮᱵᱚᱦᱟᱨ ᱡᱩᱛ ᱮᱢ ᱢᱮᱱ ᱡᱚᱝᱟ? ᱧᱮᱞ ᱵᱟᱲᱟᱭᱮᱫᱟ᱾ ᱤᱭᱩᱴᱩᱵᱽ ᱫᱚ, ᱟᱪᱪᱷᱟ᱾ ᱚ, ᱤᱧ ᱫᱚᱧ ᱢᱮᱱᱫᱟ ᱡᱟᱹᱱᱤᱡ ᱱᱤᱭᱟᱹ ᱥᱟᱦᱟᱱ ᱞᱮᱠᱟᱱ ᱡᱤᱱᱤᱥ ᱠᱟᱱ ᱜᱮᱭᱟ, ᱦᱮᱸ, ᱦᱚᱵᱚᱨ ᱵᱟᱲᱟᱭᱟ ᱠᱚ ᱤᱭᱩᱴᱩᱵᱽ ᱦᱚᱸ᱾ ᱢᱟᱜ ᱜᱩᱸᱰᱟᱹ ᱠᱟᱛᱮ ᱠᱚ ᱧᱮᱞᱟ᱾ ᱢᱟᱜ ᱜᱩᱸᱰᱟᱹ ᱠᱟᱛᱮ ᱤᱭᱩᱴᱩᱵᱽ᱾ ᱦᱮᱸ? ᱡᱚᱛᱚ ᱦᱚᱲ ᱠᱚ ᱢᱮᱱᱟ ᱠᱷᱟᱹᱞᱤ ᱤᱭᱩᱴᱩᱵᱽ ᱪᱮᱫ, ᱤᱭᱩᱴᱩᱵᱽ, ᱤᱭᱩᱴᱩᱵᱽ, ᱤᱭᱩᱴᱩᱵᱽ ᱨᱮ ᱪᱮᱫ ᱦᱩᱭᱩᱜᱼᱟ? ᱤᱭᱩᱴᱩᱵᱽ ᱨᱮ ᱦᱮᱸ? ᱟᱭᱢᱟ ᱨᱚᱠᱚᱢ ᱵᱩᱞᱩᱝ ᱥᱩᱱᱩᱢ ᱟᱨ ᱦᱩᱭᱩᱜᱼᱟ᱾ ᱵᱩᱞᱩᱝ ᱥᱩᱱᱩᱢ, ᱦᱮᱸ, ᱚᱱᱟ ᱦᱩᱭᱩᱜ ᱜᱮ, ᱛᱟᱣ ᱴᱷᱤᱠ᱾ ᱟᱨ ᱪᱮᱫ? ᱟᱥᱚᱞ ᱡᱤᱱᱤᱥ ᱫᱚ ᱚᱱᱟ ᱪᱩᱭᱞᱩᱣᱟᱜ ᱜᱮ ᱞᱟᱜᱟᱜᱼᱟ᱾ ᱵᱮᱥ, ᱚᱱᱠᱟ ᱵᱤᱞᱤ ᱠᱟᱱᱟ, ᱚᱱᱟ ᱦᱩᱲᱩ ᱱᱤᱛᱚᱜ ᱥᱩᱸᱜᱟᱹ ᱦᱩᱲᱩ ᱠᱟᱱᱟ᱾ ᱠᱚ ᱜᱮᱫ ᱠᱟᱱ ᱛᱟᱞᱮᱭᱟ᱾ ᱜᱟᱭᱮᱥ, ᱱᱚᱰᱮ ᱫᱚ ᱞᱮ ᱡᱤᱨᱟᱹᱜ ᱠᱟᱱᱟ᱾ ᱩᱱᱠᱩ ᱠᱚᱞᱮ ᱵᱟᱸᱫᱟ᱾ ᱢᱮᱱᱫᱚ ᱱᱚᱜᱼᱚᱭ ᱱᱤᱛᱚᱜ ᱫᱚ ᱞᱮᱴ ᱦᱩᱲᱩ ᱞᱮ ᱜᱮᱫᱟ, ᱠᱟᱴᱚ, ᱠᱟᱴᱚ᱾ ᱡᱤᱨᱟᱹᱣ ᱵᱟᱲᱟ ᱠᱟᱛᱮ ᱞᱮ ᱜᱮᱫᱟ ᱵᱚᱞᱮ᱾ ᱛᱚ ᱚᱱᱟᱛᱮ ᱟᱫᱚ ᱡᱤᱨᱟᱹᱜ ᱠᱟᱱ ᱛᱟᱞᱮ, ᱦᱚᱲ ᱫᱚᱠᱚ ᱞᱟᱜᱟᱜ ᱠᱟᱱ ᱛᱟᱞᱮᱭᱟ ᱞᱟᱦᱟ ᱨᱮᱱ ᱦᱚᱲ ᱫᱚ ᱦᱟᱸᱜ᱾ ᱱᱩᱠᱩ ᱛᱟᱞᱮ ᱵᱟᱱᱫᱟ, ᱱᱩᱠᱩ ᱱᱚᱝᱠᱟᱛᱮ ᱚᱠᱚᱭ ᱴᱷᱮᱱ ᱠᱚ ᱫᱩᱲᱩᱵ ᱠᱟᱱ ᱛᱟᱞᱮᱭᱟ, ᱚᱠᱚᱭ ᱴᱷᱮᱱ ᱠᱚ ᱞᱟᱜᱟᱣ ᱠᱟᱱ ᱛᱟᱞᱮᱭᱟ, ᱚᱠᱚᱭ ᱴᱷᱮᱱ ᱛᱟᱞᱮ ᱣᱮᱴ ᱠᱟᱜᱼᱟ᱾ ᱡᱩᱫᱤ ᱟᱨ ᱱᱩᱭ ᱵᱟᱱᱫᱟ ᱯᱮ ᱧᱮᱞᱮ ᱠᱟᱱᱟ, ᱱᱩᱭ ᱢᱟᱭ ᱠᱚᱭᱚᱜ ᱠᱟᱜᱼᱟ, ᱨᱚᱲ ᱦᱚᱸ ᱵᱟᱭ ᱨᱚᱲ ᱮᱫᱟ᱾ ᱪᱮᱫ ᱠᱟᱱᱟ? ᱪᱮᱫ ᱦᱮᱱᱟᱜᱼᱟ ᱱᱚᱰᱮ? ᱡᱚᱡᱚᱢᱟᱜ, ᱡᱚᱡᱚᱢᱟᱜ᱾ ᱡᱚᱡᱚᱢᱟᱜ᱾ ᱱᱤᱭᱟᱹ ᱫᱚ ᱵᱟᱠᱚᱨ ᱪᱤᱱᱤ ᱛᱮ ᱠᱷᱮᱛ ᱨᱮᱠᱚ ᱞᱟᱜᱟᱣᱟ᱾ ᱦᱳᱭ, ᱦᱳᱭ᱾ ᱵᱟᱭ ᱨᱟᱹᱯᱩᱫ ᱫᱟᱲᱮᱭᱟᱜ ᱠᱟᱱᱟ, ᱫᱮᱠᱷᱤ᱾ ᱦᱳᱭ, ᱦᱳᱭ, ᱧᱮᱞ ᱯᱮ ᱢᱟ᱾ ᱢᱟ᱾ ᱱᱩᱭ ᱦᱮᱨᱮᱞ᱾ ᱨᱟᱹᱯᱩᱫ ᱫᱟᱲᱮ ᱠᱷᱟᱡ ᱢᱤᱫ ᱵᱳᱛᱚᱞ ᱦᱟᱺᱰᱤ᱾ ᱦᱚᱵᱮ ᱱᱟ? ᱡᱚᱛᱚ ᱦᱚᱲ ᱴᱨᱟᱭ ᱞᱮᱯᱮ, ᱤᱱᱟᱹ ᱠᱷᱟᱡ ᱞᱟᱹᱵᱤᱫ ᱧᱚᱜᱚᱜᱼᱟ, ᱟᱫᱚ ᱞᱟᱥᱴ ᱨᱮ ᱤᱧ ᱨᱟᱹᱯᱩᱫᱟ᱾ ᱱᱩᱭᱟᱜ ᱣᱮᱴ ᱦᱩᱭᱩᱜ ᱠᱟᱱᱟ 50 ᱠᱮᱡᱤ᱾ ᱦᱚᱵᱮ ᱱᱟ? ᱚᱱᱟ ᱫᱚ ᱨᱟᱹᱯᱩᱫ ᱫᱚ ᱵᱟᱠᱚ ᱢᱮᱛᱟᱜᱼᱟ, ᱦᱟᱸᱰᱮ ᱚᱱᱟ ᱢᱟ ᱤᱭᱟᱹ ᱴᱷᱤᱠ ᱠᱤᱱ᱾ ᱟᱨᱮ ᱵᱟᱯ ᱨᱮ ᱢᱟ᱾ ᱨᱟᱹᱯᱩᱫ ᱢᱮ᱾ ᱨᱚᱲ ᱫᱚ ᱨᱚᱲ ᱢᱮ ᱛᱮ, ᱨᱟᱹᱯᱩᱫ ᱫᱚ ᱨᱟᱹᱯᱩᱫ ᱜᱮ᱾ ᱤᱧ ᱞᱟᱹᱭᱟᱢ ᱠᱟᱱᱟ᱾ ᱯᱨᱚᱪᱚᱱᱰᱚ ᱠᱮᱴᱮᱡᱼᱟ᱾ ᱵᱟᱨ ᱦᱚᱲ ᱦᱟᱱᱮ ᱫᱮᱵᱮᱱ ᱱᱟ, ᱵᱟᱨ ᱦᱚᱲ᱾ ᱦᱮᱸ? 20 ᱠᱮᱡᱤ ᱠᱷᱟᱹᱞᱤ? ᱱᱚᱛᱮ ᱱᱤᱭᱟᱹ ᱫᱤᱥᱚᱢ ᱨᱮᱫᱚ ᱱᱚᱜᱼᱚ ᱱᱚᱝᱠᱟᱱᱟᱜ ᱜᱤᱞᱟᱹᱥ ᱛᱮ ᱪᱟ ᱠᱚ ᱦᱚᱸᱜᱼᱚᱭ ᱠᱚ ᱧᱩᱭᱟ᱾ ᱟᱨ ᱱᱚᱜᱼᱚ ᱱᱤᱭᱟᱹ ᱫᱚ ᱪᱟ ᱰᱟᱵᱵᱟ ᱠᱟᱱᱟ, ᱢᱤᱫ ᱰᱟᱵᱵᱟ ᱠᱟᱛᱮ ᱠᱚ ᱟᱹᱜᱩᱭᱟ᱾ ᱛᱚ ᱟᱭᱢᱟ ᱩᱛᱟᱹᱨ ᱦᱚᱲ, ᱟᱞᱮ 18 ᱡᱚᱱᱟ ᱢᱮᱱᱟᱜ ᱞᱮᱭᱟ, ᱵᱟᱴ ᱦᱩᱭᱩᱜᱼᱟ ᱥᱮ ᱵᱟᱞᱮ ᱦᱩᱭᱩᱜᱼᱟ, ᱤᱱᱟᱹᱜᱮ ᱦᱳᱭ, ᱱᱩᱭ ᱫᱚ ᱨᱟᱠᱷᱚᱥ ᱠᱟᱱᱟᱭ ᱪᱟ ᱨᱮᱱ ᱫᱚ᱾ ᱟᱨ ᱱᱩᱭ ᱫᱚ ᱮᱠ ᱱᱟᱢᱵᱟᱨ ᱨᱟᱠᱷᱚᱥ ᱠᱟᱱ ᱛᱟᱞᱮᱭᱟ᱾ ᱦᱩᱸᱭ ᱪᱟᱭᱱᱟ ᱫᱤᱥᱚᱢ ᱨᱮᱱ ᱠᱚ ᱢᱮᱛᱟᱭ ᱠᱟᱱᱟ ᱱᱩᱭ ᱫᱚ᱾ ᱪᱟᱭᱱᱤᱡᱽ ᱫᱤᱥᱚᱢ ᱠᱷᱚᱱ ᱞᱮ ᱥᱚᱸᱜᱮ ᱛᱚᱨᱟᱣ ᱠᱟᱫᱮᱭᱟ ᱱᱩᱭ ᱫᱚ᱾ ᱦᱩᱸᱭ ᱟᱹᱰᱤ ᱵᱟᱛᱨᱟᱣ ᱵᱩᱡᱷᱟᱹᱣ ᱠᱮᱭᱟ᱾ ᱚᱱᱟ ᱵᱮᱴᱨᱤ ᱧᱩᱭᱟ ᱥᱮ ᱦᱟᱱᱮ ᱜᱤᱞᱟᱹᱥ? ᱜᱟᱭᱮᱥ ᱦᱚᱸ ᱞᱮ ᱞᱟᱜᱟᱣ ᱛᱚᱨᱟᱭᱮᱱᱟ ᱥᱮᱛᱟᱜ ᱨᱮᱜᱮ ᱠᱟᱹᱢᱤ ᱚᱱᱠᱟ᱾ ᱟᱨ ᱜᱤᱛᱤᱡ ᱠᱟᱱ ᱛᱟᱞᱮ ᱦᱩᱲᱩ, ᱟᱹᱰᱤ ᱠᱚᱥᱴᱚ ᱦᱚᱸ ᱠᱚᱞᱮ ᱦᱚᱴᱚᱨ ᱨᱟᱠᱟᱵ ᱠᱟᱛᱮ ᱜᱮᱫ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱵᱚᱱ᱾ ᱵᱩᱞᱩᱝ ᱟᱪᱪᱷᱟ ᱟᱢᱟᱨ᱾ ᱚᱱᱟ ᱰᱨᱟᱢ ᱪᱚᱴ ᱨᱮ᱾ ᱵᱟᱠᱚ ᱨᱚᱦᱚᱲ ᱦᱚᱪᱚᱭᱟ, ᱚᱱᱠᱟ ᱫᱚ ᱵᱟᱯᱮ ᱨᱚᱦᱚᱲ ᱦᱚᱪᱚᱭᱟ᱾